ᱦᱟᱸᱰᱮ ᱪᱟᱞᱟᱣ ᱠᱟᱛᱮ ᱦᱟᱸᱰᱮ ᱦᱟᱝᱜᱟᱢᱟ ᱠᱚ ᱮᱦᱚᱵ ᱟᱠᱟᱫᱼᱟ᱾ ᱦᱟᱸᱰᱮ ᱦᱚᱲᱟᱜ ᱥᱟᱫᱷᱤᱱᱚᱛᱟ ᱠᱚ ᱱᱚᱥᱴᱚᱭᱮᱫᱼᱟ, ᱚᱠᱟᱨᱮ ᱦᱟᱸᱰᱮ ᱡᱚᱸᱫᱽᱨᱟᱭᱮᱫᱼᱟ, ᱚᱠᱟᱨᱮ ᱦᱟᱱᱟ ᱢᱟᱹᱭᱤᱠ ᱮ ᱵᱟᱜᱟᱣᱮᱫᱼᱟ᱾ ᱯᱩᱨᱟᱹ ᱣᱟᱨᱞᱰ ᱨᱮ ᱵᱷᱟᱨᱚᱛ ᱨᱮᱱᱟᱜ ᱥᱤᱵᱷᱤᱠ ᱥᱮᱱᱥ ᱤᱫᱤ ᱠᱟᱛᱮ ᱞᱟᱡᱟᱣ ᱯᱟᱲᱟ ᱵᱩᱡᱷᱟᱹᱣ ᱨᱮᱱᱟᱜ ᱠᱟᱛᱷᱟ᱾ ᱢᱮᱱᱠᱷᱟᱱ ᱟᱵᱚᱣᱟᱜ ᱫᱚ ᱠᱚᱨᱚᱱᱤᱭᱚ ᱪᱮᱫ? ᱦᱳᱭ, ᱟᱵᱚᱣᱟᱜ ᱨᱤᱛᱤ ᱨᱮᱣᱟᱡᱽ, ᱟᱵᱚᱣᱟᱜ ᱟᱹᱨᱤᱪᱟᱹᱞᱤ, ᱟᱵᱚᱣᱟᱜ ᱠᱟᱞᱪᱟᱨ ᱨᱮ ᱱᱮᱪᱟᱨ ᱥᱟᱞᱟᱜ ᱡᱩᱲᱟᱹᱣ ᱠᱟᱛᱮ ᱢᱮᱱᱟᱜᱼᱟ᱾ ᱛᱮᱦᱮᱧ ᱡᱩᱫᱤ ᱱᱚᱣᱟ ᱵᱷᱟᱨᱚᱛ ᱫᱤᱥᱚᱢ ᱨᱮ ᱟᱵᱚ ᱞᱟᱦᱟ ᱨᱮᱵᱚᱱ ᱛᱟᱦᱮᱸ ᱠᱚᱜᱼᱟ, ᱵᱷᱟᱨᱚᱛ ᱨᱮᱭᱟᱜ ᱱᱚᱣᱟ ᱚᱵᱚᱥᱛᱷᱟ AQI ᱫᱚ ᱵᱟᱝ ᱦᱩᱭ ᱠᱚᱜᱼᱟ᱾ ᱠᱟᱨᱚᱱ ᱟᱵᱚ ᱫᱚ ᱚᱱᱮ ᱦᱮᱱᱟᱝ ᱤᱧ ᱞᱟᱹᱭ ᱠᱮᱫ, ᱡᱟᱦᱟᱸ ᱵᱚᱱ ᱵᱮᱵᱚᱦᱟᱨᱟ, ᱵᱟᱭᱳᱰᱤᱜᱨᱮᱰᱮᱵᱚᱞ ᱡᱤᱱᱤᱥ ᱵᱚᱱ ᱵᱮᱵᱚᱦᱟᱨᱟ᱾ ᱚᱱᱮ ᱠᱟᱴ ᱵᱚᱠᱟᱜ ᱠᱷᱚᱱᱟᱜ, ᱦᱚᱛᱚᱫ ᱵᱚᱠᱟᱜ ᱠᱷᱚᱱᱟᱜ, ᱦᱟᱥᱟ ᱴᱩᱠᱩᱡ ᱠᱷᱚᱱᱟᱜ, ᱛᱮᱦᱮᱧ ᱚᱠᱚᱭ ᱧᱮᱞ ᱠᱟᱛᱮ ᱵᱚᱱ ᱪᱮᱫᱚᱜ ᱠᱟᱱ ᱫᱚ, ᱩᱱᱠᱩ ᱛᱮᱦᱮᱧ ᱫᱤᱥᱚᱢ ᱨᱮᱭᱟᱜ ᱱᱚᱜᱼᱚ ᱱᱚᱣᱟ ᱦᱟᱞ ᱟᱠᱟᱫ ᱠᱚ᱾ ᱜᱩᱜᱩᱞ ᱨᱮ ᱧᱮᱞ ᱯᱮ ᱪᱷᱚᱵᱤ, ᱟᱵᱚᱣᱟᱜ ᱤᱱᱰᱤᱭᱟ ᱨᱮᱱᱟᱜ ᱚᱵᱚᱥᱛᱷᱟ ᱪᱮᱫ ᱠᱟᱱᱟ᱾ ᱟᱨ ᱩᱱᱠᱩ ᱟᱵᱚ ᱵᱚᱱ ᱯᱟᱸᱡᱟ ᱟᱠᱟᱫ ᱠᱚᱣᱟ, ᱩᱱᱠᱩᱣᱟᱜ ᱴᱨᱮᱱᱰ ᱜᱮ ᱥᱚᱨᱮᱥ ᱵᱚᱱ ᱢᱮᱛᱟᱜ ᱠᱟᱱᱟ᱾ ᱟᱨ ᱥᱚᱨᱮᱥ ᱟᱵᱚᱱ ᱟᱵᱚ, ᱟᱵᱚᱣᱟᱜ ᱨᱤᱛᱤ ᱨᱮᱣᱟᱡᱽ, ᱟᱵᱚᱣᱟᱜ ᱠᱟᱞᱪᱟᱨ᱾ ᱥᱟᱹᱨᱤ ᱥᱮ ᱵᱟᱝ ᱠᱟᱱᱟ? ᱱᱚᱜᱼᱚᱭ ᱱᱩᱱ ᱜᱷᱟᱹᱲᱤᱡ ᱫᱷᱚᱨᱮ ᱞᱤᱧ ᱟᱞᱳᱪᱚᱱᱟ ᱠᱮᱫ ᱫᱚ᱾ ᱚᱱᱟ ᱠᱷᱟᱹᱛᱤᱨ ᱛᱮ ᱠᱚᱲᱟᱢ ᱨᱮ ᱱᱚᱣᱟ ᱵᱚᱞ ᱛᱟᱦᱮᱱ ᱢᱟ, ᱫᱟᱲᱮ ᱛᱟᱦᱮᱱ ᱢᱟ, ᱟᱵᱚ ᱫᱚᱵᱚᱱ ᱥᱚᱨᱮᱥ ᱜᱮᱭᱟ᱾ ᱤᱛᱤᱦᱟᱥ ᱦᱚᱸ ᱥᱚᱨᱮᱥ ᱜᱮ ᱛᱟᱵᱚᱱᱟ, ᱟᱹᱨᱤᱪᱟᱹᱞᱤ ᱥᱚᱨᱮᱥ ᱜᱮ ᱛᱟᱵᱚᱱᱟ, ᱠᱟᱹᱢᱤ ᱥᱚᱨᱮᱥ ᱜᱮ ᱛᱟᱵᱚᱱᱟ᱾ ᱱᱩᱱ ᱫᱤᱱ ᱦᱚᱲᱟᱜ ᱠᱟᱛᱷᱟ ᱛᱮ ᱱᱮᱨᱮᱴᱤᱵᱷ ᱛᱮᱵᱚᱱ ᱛᱟᱲᱟᱢ ᱟᱠᱟᱫᱼᱟ, ᱟᱜᱟᱢ ᱫᱟᱨᱟᱢ ᱟᱵᱚ ᱱᱮᱨᱮᱴᱤᱵᱷ ᱵᱚᱱ ᱯᱷᱤᱴᱟ᱾ ᱠᱚᱨᱟᱣ ᱵᱚᱱ ᱛᱚ? ᱟᱨᱮ ᱢᱚᱱᱮ ᱞᱟᱹᱭ ᱢᱮ, ᱡᱳᱨ ᱛᱮ ᱞᱟᱹᱭ ᱢᱮ, ᱭᱮᱥ ᱵᱟ? ᱟᱵᱚ ᱥᱤᱥᱴᱮᱢ ᱵᱚᱱ ᱵᱮᱱᱟᱣᱟ, ᱟᱵᱚ ᱰᱟᱦᱟᱨ ᱵᱚᱱ ᱩᱫᱩᱜᱟ, ᱦᱚᱲ ᱠᱚ ᱛᱟᱲᱟᱢᱟ, ᱛᱚᱵᱮ ᱛᱚ ᱢᱟᱹᱞᱤᱠᱚᱜ, ᱴᱷᱤᱠ ᱥᱮ? ᱛᱚᱵᱮ ᱛᱚ ᱚᱱᱟ ᱮᱱᱟᱨᱡᱤ ᱛᱮᱭᱟᱨ ᱦᱩᱭ ᱟᱵᱚᱱᱟ᱾ ᱚᱠᱚᱭ ᱟᱵᱚᱣᱟᱜ ᱱᱤᱱᱟᱹᱜ ᱥᱩᱢᱩᱝ ᱫᱟᱲᱮ ᱵᱟᱹᱪᱩᱜ ᱟᱱ, ᱩᱱᱤ ᱟᱵᱚᱭ ᱦᱮᱱᱰᱮᱞᱮᱫ ᱵᱚᱱᱟ ᱟᱨ ᱟᱵᱚ ᱵᱚᱱ ᱵᱟᱛᱟᱣ ᱟᱠᱟᱫᱟ᱾ ᱛᱚᱵᱮ ᱚᱱᱟ ᱞᱟᱹᱜᱤᱫ ᱛᱮ ᱥᱤᱥᱴᱮᱢᱮᱴᱤᱠ ᱵᱷᱟᱵᱛᱮ ᱥᱤᱠᱷᱱᱟᱹᱛᱚᱜ ᱦᱩᱭᱩᱜ ᱟᱵᱚᱱᱟ, ᱥᱤᱥᱴᱮᱢᱮᱴᱤᱠ ᱵᱷᱟᱵᱛᱮ ᱚᱠᱚᱭᱟᱜ ᱚᱠᱟ ᱠᱟᱹᱢᱤ ᱠᱟᱱ ᱛᱟᱵᱚᱱᱟ, ᱚᱱᱟ ᱠᱟᱹᱢᱤ ᱤᱫᱤ ᱦᱩᱭᱩᱜ ᱛᱟᱵᱚᱱᱟ᱾ ᱱᱚᱣᱟ ᱜᱮ ᱤᱧᱟᱹᱜ ᱟᱸᱥ᱾ ᱟᱨ ᱚᱠᱛᱚ ᱢᱟ ᱠᱷᱟᱴᱚ ᱜᱮᱭᱟ, ᱛᱚ ᱛᱮᱦᱮᱧ ᱞᱮᱠᱟ ᱫᱚ ᱱᱤᱱᱟᱹᱜ ᱛᱮᱜᱮ ᱜᱟᱞᱚᱪ ᱵᱚᱱ ᱛᱷᱩᱠᱟᱹᱢᱟ᱾ ᱢᱟ ᱮᱱᱠᱷᱟᱱ ᱥᱟᱱᱟᱢ ᱠᱚ ᱱᱟᱯᱟᱭ ᱵᱚᱱ ᱛᱟᱦᱮᱱᱟ᱾ ᱡᱚᱦᱟᱨ᱾